ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱤᱴᱤ ᱟᱨ ᱤᱧ ᱦᱟᱸᱜ ᱛᱮᱦᱮᱧ ᱢᱤᱫᱴᱟᱝ ᱱᱟᱣᱟ ᱡᱤᱱᱤᱥ ᱞᱤᱧ ᱟᱱᱵᱚᱠᱥᱤᱝ ᱞᱟᱹᱜᱤᱫᱼᱟ᱾ ᱟᱨ ᱚᱱᱟ ᱱᱟᱣᱟ ᱡᱤᱱᱤᱥ ᱫᱚ ᱦᱩᱭᱩᱜ ᱠᱟᱱᱟ ᱢᱳᱵᱟᱭᱤᱞ᱾ ᱟᱹᱰᱤ ᱫᱤᱱ ᱛᱟᱭᱚᱢ, ᱟᱹᱰᱤ ᱫᱤᱱ ᱠᱷᱚᱡ ᱛᱟᱺᱜᱤ ᱦᱩᱭ ᱞᱮᱱᱟ, ᱢᱳᱵᱟᱭᱤᱞ ᱵᱟᱝ ᱛᱟᱦᱮᱸ ᱠᱟᱱᱟ᱾ ᱟᱭᱢᱟ ᱜᱟᱱ ᱦᱚᱲ ᱵᱚᱱ ᱵᱟᱰᱟᱭ ᱠᱟᱜᱼᱟ, ᱵᱷᱤᱰᱤᱭᱳᱧ ᱟᱲᱟᱜ ᱞᱮᱜᱼᱟ, ᱢᱳᱵᱟᱭᱤᱞ ᱤᱧᱤᱧ ᱟᱫ ᱞᱮᱜᱼᱟ ᱵᱟᱞᱮᱥᱚᱨ ᱵᱟᱡᱟᱨ ᱨᱮ, ᱚᱴᱳ ᱨᱤᱧ ᱵᱟᱹᱜᱤ ᱦᱚᱴᱚᱣᱟᱜ ᱛᱟᱦᱮᱸᱜᱼᱟ᱾ ᱛᱚ ᱤᱱᱟᱹ ᱛᱟᱭᱚᱢ ᱠᱷᱚᱡ ᱢᱳᱵᱟᱭᱤᱞ ᱵᱟᱝ ᱛᱟᱦᱮᱸ ᱠᱟᱱᱟ, ᱢᱤᱫᱴᱟᱝ ᱫᱷᱟᱫᱽᱨᱟ ᱫᱷᱟᱫᱽᱨᱟ ᱢᱳᱵᱟᱭᱤᱞ ᱛᱮ ᱠᱟᱹᱢᱤᱧ ᱪᱚᱲᱟᱭᱮᱫ ᱛᱟᱦᱮᱸᱜᱼᱟ, ᱨᱚᱯᱚᱲ ᱠᱚ ᱦᱩᱭᱩᱜ ᱠᱟᱱ ᱛᱟᱦᱮᱸᱜᱼᱟ᱾ ᱢᱮᱱᱠᱷᱟᱱ ᱟᱹᱰᱤ ᱫᱤᱱ ᱛᱟᱺᱜᱤ ᱛᱟᱭᱚᱢ ᱵᱟᱹᱭ ᱵᱟᱹᱭ ᱛᱮ ᱯᱩᱭᱥᱟᱹ ᱠᱚ ᱫᱚᱦᱚ ᱡᱟᱣᱨᱟ ᱠᱟᱛᱮᱫ ᱦᱟᱸᱜ ᱯᱷᱟᱭᱱᱟᱞᱤ ᱢᱤᱫᱴᱟᱝ ᱢᱳᱵᱟᱭᱤᱞ ᱟᱹᱜᱩ ᱦᱩᱭ ᱟᱠᱟᱱᱟ᱾ ᱪᱮᱫ ᱵᱨᱟᱱᱰ ᱨᱮᱱᱟᱜ ᱟᱹᱜᱩ ᱦᱩᱭ ᱟᱠᱟᱱᱟ ᱟᱨ ᱛᱤᱱᱟᱹᱜ ᱴᱟᱠᱟᱭ ᱦᱟᱛᱟᱣ ᱠᱟᱜᱼᱟ, ᱚᱱᱟ ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱤᱱᱟᱹ ᱢᱟᱲᱟᱝ ᱨᱮ ᱱᱚᱣᱟ ᱢᱳᱵᱟᱭᱤᱞ ᱤᱫᱤ ᱠᱟᱛᱮᱫ ᱤᱧᱟᱹᱜ ᱠᱟᱹᱦᱱᱤ ᱠᱟᱹᱴᱤᱡ ᱤᱧ ᱞᱟᱹᱭ ᱧᱚᱜᱟ᱾ ᱤᱧᱟᱹᱜ ᱞᱟᱭᱤᱯᱷ ᱨᱮ ᱢᱳᱵᱟᱭᱤᱞ ᱛᱤᱥ ᱠᱷᱚᱡ ᱮᱱᱴᱨᱤ ᱮᱱᱟ ᱟᱨ ᱚᱠᱟ ᱢᱳᱵᱟᱭᱤᱞ ᱛᱮ ᱤᱭᱩᱴᱩᱵᱽ ᱪᱮᱱᱮᱞ ᱤᱧ ᱥᱴᱟᱨᱴ ᱠᱮᱜᱼᱟ, ᱤᱱᱟᱹ ᱛᱟᱭᱚᱢ ᱚᱠᱟ ᱢᱳᱵᱟᱭᱤᱞ ᱛᱮ ᱵᱟᱹᱲᱛᱤ ᱜᱨᱳᱛᱷ ᱤᱧ ᱧᱟᱢ ᱠᱟᱜᱼᱟ ᱪᱮᱱᱮᱞ ᱨᱮ, ᱛᱚ ᱚᱠᱟ ᱢᱳᱵᱟᱭᱤᱞ ᱛᱮ ᱵᱷᱟᱹᱜᱤ ᱠᱳᱣᱟᱞᱤᱴᱤ ᱠᱚ ᱧᱟᱢ ᱟᱠᱟᱱᱟ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭᱟ᱾ ᱛᱚ ᱚᱱᱟ ᱫᱚ ᱚᱠᱛᱚ ᱛᱟᱦᱮᱸ ᱠᱟᱱᱟ 2013 ᱥᱟᱞ, 2013 ᱢᱚᱥᱤᱭᱟ ᱨᱮᱱᱟᱜ ᱠᱟᱛᱷᱟ᱾ ᱩᱱ ᱡᱚᱠᱷᱚᱱ ᱢᱤᱫᱴᱮᱱ ᱢᱮᱠᱥ ᱢᱳᱵᱟᱭᱤᱞ ᱤᱧ ᱤᱭᱩᱡᱽ ᱮᱫ ᱛᱟᱦᱮᱸᱜᱼᱟ, MAXX, keypad mobile ᱠᱟᱱᱟ, ᱵᱷᱳᱰᱟᱯᱷᱳᱱ ᱥᱤᱢ ᱞᱟᱜᱟᱣ ᱠᱟᱛᱮᱫ᱾ ᱟᱨ ᱚᱱᱟ ᱢᱳᱵᱟᱭᱤᱞ ᱫᱚ ᱢᱤᱫᱴᱟᱝ ᱥᱮᱠᱮᱱᱰ ᱦᱮᱱᱰ ᱢᱳᱵᱟᱭᱤᱞ, ᱢᱟᱨᱮ ᱢᱳᱵᱟᱭᱤᱞ, ᱠᱷᱟᱨᱟᱯ ᱢᱳᱵᱟᱭᱤᱞ᱾ ᱤᱧ ᱫᱟᱫᱟ ᱢᱩᱢᱵᱟᱭ ᱠᱟᱹᱢᱤ ᱪᱟᱞᱟᱣ ᱞᱮᱱᱟ, ᱚᱸᱰᱮ ᱠᱷᱚᱱᱮ ᱟᱹᱜᱩ ᱞᱮᱜᱼᱟᱭ, ᱠᱷᱟᱨᱟᱯ ᱞᱮᱱᱟ ᱟᱡ ᱤᱭᱩᱡᱽ ᱛᱟᱭᱚᱢ, ᱛᱟᱨᱯᱚᱨᱮ ᱟᱡ ᱮᱴᱟᱜᱟᱜ ᱮ ᱤᱭᱩᱡᱽ ᱠᱮᱜᱼᱟ, ᱚᱱᱟ ᱫᱚᱠᱚ ᱫᱚᱦᱚ ᱜᱤᱰᱤ ᱠᱮᱜᱼᱟ᱾ ᱚᱱᱟ ᱢᱳᱵᱟᱭᱤᱞ ᱫᱚᱠᱟᱱ ᱤᱫᱤ ᱠᱟᱛᱮ 200-300 ᱴᱟᱠᱟ ᱛᱤᱧ ᱨᱤᱯᱮᱭᱟᱨ ᱠᱮᱫ ᱛᱮ ᱵᱷᱳᱰᱟᱯᱷᱳᱱ ᱥᱤᱢ ᱤᱧ ᱥᱟᱢᱵᱟᱣ ᱠᱮᱫ ᱛᱮ, ᱚᱱᱟ ᱵᱚᱦᱚᱨᱚᱢᱯᱩᱨ ᱨᱮ ᱚᱞᱚᱜ ᱚᱠᱛᱚ ᱰᱤᱯᱞᱳᱢᱟ ᱡᱚᱠᱷᱚᱱᱤᱧ ᱠᱚᱨᱟᱣᱮᱫ ᱛᱟᱦᱮᱸᱫ, ᱩᱱ ᱡᱚᱠᱷᱚᱱ ᱚᱱᱟ ᱯᱷᱳᱱ ᱛᱤᱧ ᱨᱚᱯᱚᱲ ᱵᱟᱲᱟᱜ ᱠᱟᱱ ᱛᱟᱦᱮᱸᱫ᱾ ᱤᱱᱟᱹ ᱛᱟᱭᱚᱢ ᱥᱮᱠᱮᱱᱰ ᱨᱮ ᱤᱧ ᱢᱳᱵᱟᱭᱤᱞ ᱤᱧ ᱦᱟᱛᱟᱣ ᱠᱮᱜᱼᱟ, J2 mobile, Samsung J2᱾ ᱚᱱᱟ ᱢᱮᱠᱥ ᱢᱳᱵᱟᱭᱤᱞ ᱫᱚ ᱠᱷᱟᱨᱟᱯ ᱮᱱᱟ, ᱠᱷᱟᱨᱟᱯ ᱮᱱ ᱯᱚᱨᱮ ᱚᱱᱟ ᱫᱚ ᱪᱟᱵᱟᱭᱮᱱᱟ, ᱚᱠᱟᱭᱮᱱᱟ ᱟᱫᱚ ᱵᱟᱹᱧ ᱩᱭᱦᱟᱹᱨᱮᱜᱼᱟ᱾ ᱤᱱᱟᱹ ᱯᱚᱨᱮ ᱵᱤᱴᱮᱠ ᱯᱟᱲᱦᱟᱣ ᱚᱠᱛᱚ J2 mobile, Samsung J2, 5000 ᱛᱤᱧ ᱠᱤᱨᱤᱧ ᱞᱮᱜᱼᱟ ᱪᱮᱫ ᱪᱚᱝ ᱱᱟᱣᱟᱱᱟᱜ ᱜᱮ᱾ ᱤᱱᱟᱹ ᱚᱠᱛᱚ ᱚᱱᱟ ᱥᱴᱟᱭᱯᱮᱱᱰ ᱯᱩᱭᱥᱟᱹ ᱞᱮ ᱧᱟᱢ ᱠᱮᱜᱼᱟ, ᱚᱸᱰᱮ ᱠᱷᱚᱡ ᱠᱤᱪᱷᱩᱧ ᱵᱟᱹᱲᱛᱤ ᱦᱚᱪᱚ ᱞᱮᱫ ᱛᱮ ᱚᱱᱟᱛᱮ J2 mobile ᱤᱧ ᱠᱤᱨᱤᱧ ᱞᱮᱜᱼᱟ᱾ J2 ᱛᱮ ᱯᱩᱭᱞᱩ ᱡᱚᱠᱷᱚᱱᱤᱧ ᱯᱟᱥ ᱟᱣᱩᱴ ᱮᱱᱟ 2017 ᱨᱮ, 2018 ᱨᱮ J2 ᱛᱮ ᱯᱩᱭᱞᱩ ᱵᱷᱤᱰᱤᱭᱳᱧ ᱠᱚᱨᱟᱣ ᱞᱮᱜᱼᱟ᱾ ᱚᱱᱟ ᱵᱷᱤᱰᱤᱭᱳ ᱫᱚ ᱱᱤᱛᱚᱜ ᱫᱷᱟᱹᱵᱤᱡ ᱦᱚᱸ ᱤᱧᱟᱹᱜ ᱪᱮᱱᱮᱞ ᱨᱮ ᱢᱮᱱᱟᱜ ᱠᱟᱜᱼᱟ᱾ ᱯᱩᱭᱞᱩ ᱵᱷᱤᱰᱤᱭᱳ ᱰᱚᱵᱚᱞ ᱨᱳᱞ ᱵᱷᱤᱰᱤᱭᱳ ᱠᱟᱱᱟ, ᱫᱩᱲᱩᱵ ᱟᱠᱟᱱᱟᱹᱧ ᱯᱤᱸᱰᱟᱹ ᱨᱮ, ᱪᱮᱫ ᱠᱚᱛᱟ ᱨᱤᱧ ᱨᱚᱲᱮᱜᱼᱟ, ᱴᱨᱟᱭᱮᱫ ᱛᱟᱦᱮᱸᱫ ᱤᱧ ᱵᱷᱤᱰᱤᱭᱳ ᱵᱮᱱᱟᱣ ᱜᱟᱱᱚᱜ ᱠᱟᱱᱟ ᱥᱮ ᱵᱟᱝᱟ, ᱮᱰᱤᱴᱤᱝ ᱤᱧ ᱜᱟᱱᱮᱜᱼᱟ ᱥᱮ ᱵᱟᱝᱟ᱾ ᱛᱚ ᱚᱱᱟ ᱢᱳᱵᱟᱭᱤᱞ ᱛᱮ ᱚᱱᱟ ᱵᱷᱤᱰᱤᱭᱳ ᱫᱚᱧ ᱵᱮᱱᱟᱣ ᱞᱮᱜᱼᱟ, ᱢᱮᱱᱟᱜ ᱠᱟᱜᱼᱟ᱾ ᱢᱤᱫᱴᱟᱝ ᱵᱟᱨᱭᱟ ᱯᱮᱭᱟ ᱯᱩᱱᱭᱟ ᱵᱷᱤᱰᱤᱭᱳ ᱢᱮᱱᱟᱜ ᱠᱟᱜ ᱜᱮᱭᱟ ᱪᱮᱱᱮᱞ ᱨᱮ, ᱟᱞᱮ ᱟᱹᱛᱩ ᱠᱚᱲᱟ ᱠᱚ ᱤᱫᱤ ᱠᱟᱛᱮᱫ ᱠᱤᱪᱷᱩ ᱜᱟᱱ ᱠᱚᱢᱮᱰᱤᱧ ᱠᱚᱨᱟᱣ ᱞᱮᱫᱼᱟ᱾ ᱚᱱᱟ ᱫᱚ J2 mobile ᱛᱮ, ᱥᱟᱢᱥᱩᱝ J2, ᱦᱩᱰᱤᱧ ᱧᱚᱜ ᱢᱳᱵᱟᱭᱤᱞ ᱠᱟᱱᱟ, ᱥᱠᱨᱤᱱ ᱴᱚᱪ ᱢᱳᱵᱟᱭᱤᱞ ᱠᱟᱱᱟ, ᱚᱱᱟᱛᱤᱧ ᱠᱚᱨᱟᱣ ᱞᱮᱫᱼᱟ, ᱚᱱᱟ ᱛᱮᱜᱮᱧ ᱮᱰᱤᱴᱮᱫ ᱛᱟᱦᱮᱸᱜᱼᱟ ᱠᱟᱭᱤᱱ ᱢᱟᱥᱴᱟᱨ ᱛᱮ᱾ ᱟᱪᱪᱷᱟ, ᱤᱱᱟᱹ ᱛᱟᱭᱚᱢ 2018 ᱦᱩᱭᱱᱟ, ᱛᱟᱨᱯᱚᱨᱮ 2019 ᱨᱮ J2 mobile ᱦᱮᱝ ᱮᱱᱟ, ᱵᱟᱹᱧ ᱵᱚᱫᱚᱞ ᱠᱮᱭᱟ, ᱦᱮᱝ ᱮᱱᱟ᱾ ᱡᱚᱠᱷᱚᱱ ᱥᱟᱢᱥᱩᱝ ᱠᱳᱢᱯᱟᱱᱤ ᱨᱤᱧ ᱪᱟᱞᱟᱣᱮᱱᱟ, ᱚᱸᱰᱮ ᱢᱟᱱᱮ ᱟᱠᱚᱣᱟᱜ ᱡᱚ ᱛᱟᱦᱮᱱ ᱫᱚ ᱫᱚᱠᱟᱱ, ᱟᱠᱚᱣᱟᱜ ᱚᱸᱰᱮ ᱥᱴᱳᱨ ᱛᱟᱦᱮᱱ ᱫᱚ, ᱚᱸᱰᱮ ᱤᱫᱤ ᱠᱟᱛᱮᱫ ᱤᱧ ᱫᱮᱠᱷᱟᱣᱟᱫ ᱠᱚᱣᱟ, ᱵᱟᱠᱚ ᱨᱤᱯᱮᱭᱟᱨ ᱞᱮᱜᱼᱟ᱾ ᱵᱟᱠᱚ ᱨᱤᱯᱮᱭᱟᱨ ᱞᱮᱜᱼᱟ ᱠᱚ, ᱢᱟᱱᱟ ᱠᱤᱫᱤᱧᱟ, ᱞᱟᱹᱭᱮᱫ ᱠᱚ ᱟᱹᱰᱤᱜᱟᱱ ᱴᱟᱠᱟ ᱠᱷᱚᱨᱪᱚᱜᱼᱟ᱾ ᱟᱪᱪᱷᱟ, ᱤᱱᱟᱹ ᱛᱟᱭᱚᱢ ᱤᱫᱤ ᱠᱮᱫ ᱤᱧ ᱵᱷᱩᱵᱽᱱᱮᱥᱚᱨ᱾ ᱵᱷᱩᱵᱽᱱᱮᱥᱚᱨ ᱨᱮ ᱚᱱᱠᱟᱜᱮ ᱠᱮᱭᱟᱨ ᱨᱮᱜᱮ, ᱥᱟᱢᱥᱩᱝ ᱠᱮᱭᱟᱨ ᱨᱮᱜᱮᱧ ᱫᱮᱠᱷᱟᱣ ᱠᱮᱜᱼᱟ᱾ ᱛᱚ ᱚᱸᱰᱮ ᱠᱚ ᱨᱤᱯᱮᱭᱟᱨ ᱠᱮᱜᱼᱟ, ᱰᱤᱥᱯᱞᱮ ᱠᱚ ᱞᱟᱜᱟᱣ ᱠᱮᱜᱼᱟ, 2000 ᱴᱟᱠᱟ ᱛᱤᱧ ᱞᱟᱜᱟᱣ ᱠᱮᱜᱼᱟ᱾ ᱵᱟᱨᱥᱤᱧ ᱯᱚᱨᱮ ᱟᱨᱦᱚᱸ ᱚᱱᱟ ᱰᱤᱥᱯᱞᱮ ᱚᱴᱟᱝ ᱮᱱᱟ᱾ ᱢᱟᱱᱮ ᱪᱮᱫ ᱰᱤᱥᱯᱞᱮ ᱠᱚ ᱞᱟᱜᱟᱣ ᱞᱮᱜᱼᱟ ᱟᱠᱚ ᱜᱮᱠᱚ ᱵᱟᱲᱟᱭᱟ᱾ ᱤᱱ ᱦᱤᱞᱳᱜ ᱠᱷᱚᱡ ᱥᱟᱢᱥᱩᱝ ᱠᱳᱢᱯᱟᱱᱤ ᱪᱮᱛᱟᱱ ᱨᱮ ᱵᱤᱥᱣᱟᱥ ᱚᱴᱟᱝ ᱮᱱ ᱛᱤᱧᱟᱹ, ᱡᱤᱵᱚᱱ ᱨᱮ ᱵᱟᱧᱪᱟᱣ ᱵᱷᱳᱨ ᱥᱟᱢᱥᱩᱝ ᱠᱳᱢᱯᱟᱱᱤ ᱨᱮᱱᱟᱜ ᱢᱳᱵᱟᱭᱤᱞ ᱫᱚ ᱛᱤᱥ ᱨᱮᱦᱚᱸ ᱵᱟᱹᱧ ᱦᱟᱛᱟᱣᱟ᱾ ᱤᱱ ᱦᱤᱞᱳᱜ ᱠᱷᱚᱡ ᱵᱨᱟᱱᱰ ᱤᱧ ᱪᱮᱧᱡᱽ ᱠᱮᱜᱼᱟ, ᱨᱮᱰᱢᱤ ᱥᱟᱵ ᱠᱮᱜ ᱤᱧ, ᱨᱮᱰᱢᱤ 7A᱾ Redmi 7A 7000 ᱴᱟᱠᱟ ᱛᱤᱧ ᱠᱤᱨᱤᱧ ᱞᱮᱜᱼᱟ᱾ ᱤᱱᱟᱹ ᱯᱚᱨᱮ, ᱚᱱᱟ ᱫᱚ 2019 ᱨᱮ, ᱠᱟᱨᱴᱩᱱᱤᱧ ᱵᱮᱱᱟᱣᱮᱫ ᱛᱟᱦᱮᱸᱫ ᱤᱱᱟᱹ ᱚᱠᱛᱚ᱾ ᱠᱟᱨᱴᱩᱱᱤᱧ ᱵᱮᱱᱟᱣ ᱠᱮᱜᱼᱟ, ᱠᱟᱨᱴᱩᱱ ᱵᱮᱱᱟᱣ ᱵᱮᱱᱟᱣ ᱛᱮ ᱥᱟᱵᱥᱠᱨᱟᱭᱵᱟᱨ ᱠᱚᱠᱚ ᱜᱮᱱ ᱮᱱᱟ, 30,000 ᱜᱟᱱ ᱠᱚ ᱥᱮᱴᱮᱨ ᱮᱱᱟ᱾ ᱤᱱᱟᱹ ᱚᱠᱛᱚ ᱫᱚ ᱠᱟᱨᱴᱩᱱ ᱜᱤᱧ ᱵᱮᱱᱟᱣᱮᱫ ᱛᱟᱦᱮᱸᱫ ᱨᱮᱰᱢᱤ 7A ᱛᱮ᱾ ᱤᱱᱟᱹ ᱛᱟᱭᱚᱢ ᱢᱚᱱᱤᱴᱟᱭᱤᱡᱽ ᱮᱱᱟ 2019 ᱚᱠᱴᱳᱵᱚᱨ ᱢᱟᱥ ᱨᱮ, ᱡᱚᱠᱷᱚᱱ ᱢᱚᱱᱤᱴᱟᱭᱤᱡᱽ ᱮᱱᱟ ᱪᱮᱱᱮᱞ, ᱚᱱᱟ ᱢᱳᱵᱟᱭᱤᱞ ᱛᱮᱜᱮ, ᱨᱮᱰᱢᱤ 7A ᱛᱮᱜᱮ᱾ ᱤᱱᱟᱹ ᱛᱟᱭᱚᱢ ᱡᱚᱠᱷᱚᱱ ᱥᱩᱴᱤᱝ ᱵᱟᱠᱷᱨᱟᱧ ᱯᱞᱟᱱ ᱠᱮᱜᱼᱟ, ᱞᱚᱠᱰᱟᱣᱩᱱ ᱮᱱᱟ, ᱥᱩᱴᱤᱝ ᱵᱟᱠᱷᱨᱟᱧ ᱯᱞᱟᱱ ᱠᱮᱜᱼᱟ, ᱤᱧ ᱞᱟᱹᱭᱮᱫ ᱟᱨ ᱢᱤᱫᱴᱟᱝ ᱢᱳᱵᱟᱭᱤᱞ ᱠᱤᱨᱤᱧ ᱦᱩᱭᱩᱜᱼᱟ, ᱱᱚᱣᱟ ᱛᱮ ᱵᱟᱝ ᱜᱟᱱᱚᱜᱼᱟ᱾ 7000 ᱠᱷᱚᱱ ᱥᱤᱫᱷᱟᱹᱧ ᱫᱚᱱ ᱠᱮᱜᱼᱟ 16,000 ᱴᱟᱠᱟ᱾ 16,000 ᱴᱟᱠᱟ ᱛᱤᱧ ᱠᱤᱨᱤᱧ ᱠᱮᱜᱼᱟ᱾ ᱚᱱᱟ ᱫᱚ ᱦᱩᱭᱩᱜ ᱠᱟᱱᱟ Redmi Note 8 Pro᱾ Redmi Note 8 Pro 16,000 ᱴᱟᱠᱟ ᱛᱤᱧ ᱠᱤᱨᱤᱧ ᱠᱮᱜᱼᱟ᱾ ᱚᱱᱟᱛᱮ ᱠᱮᱢᱮᱨᱟ ᱠᱳᱣᱟᱞᱤᱴᱤ ᱠᱚ ᱵᱷᱟᱹᱜᱤ ᱧᱚᱜ ᱦᱮᱡ ᱮᱱᱟ᱾ ᱨᱮᱰᱢᱤ ᱱᱳᱴ 8 ᱯᱨᱳ ᱱᱚᱝᱠᱟ ᱥᱟᱨᱵᱷᱤᱥ ᱮ ᱮᱢᱟᱫᱤᱧᱟᱭ, 2019 ᱢᱟ ᱦᱟᱸᱜ ᱪᱟᱵᱟᱭᱮᱱᱟ ᱞᱚᱠᱰᱟᱣᱩᱱ ᱯᱚᱨᱮ ᱯᱚᱨᱮ, 2020 ᱠᱷᱚᱡ 21, 22, 23, 24, ᱱᱚᱜᱼᱚᱭ ᱡᱮ 24, 4 ᱥᱮᱨᱢᱟ ᱠᱚᱱᱴᱤᱱᱤᱭᱩ ᱪᱟᱹᱞᱩᱭᱮᱱᱟ, ᱟᱱᱞᱤᱢᱤᱴᱮᱰ, ᱠᱷᱟᱨᱟᱯ ᱠᱷᱟᱨᱟᱯ ᱵᱟᱝᱟ, ᱦᱮᱝ ᱯᱷᱮᱝ ᱵᱟᱝᱟ, ᱱᱮᱴᱣᱟᱨᱠ ᱤᱥᱩ ᱵᱟᱝᱟ, ᱪᱮᱫ ᱦᱚᱸ ᱯᱨᱚᱵᱞᱮᱢ ᱵᱟᱝᱟ, ᱵᱮᱴᱨᱤ ᱰᱨᱮᱱ ᱨᱮᱱᱟᱜ ᱵᱟᱝᱟ, ᱵᱮᱴᱨᱤ ᱦᱚᱸ ᱯᱩᱨᱟᱹ ᱱᱟᱣᱟ ᱞᱮᱠᱟᱜᱮ ᱱᱤᱛ ᱫᱷᱟᱹᱵᱤᱡ ᱦᱚᱸ ᱚᱱᱟᱭ ᱮᱢᱮᱫ ᱜᱮᱭᱟ, ᱢᱟᱱᱮ ᱚᱱᱮ ᱡᱮ ᱟᱫ ᱫᱷᱟᱹᱵᱤᱡ᱾ ᱤᱱᱟᱹ ᱯᱚᱨᱮ ᱚᱱᱟ ᱨᱮᱰᱢᱤ ᱱᱳᱴ 8 ᱯᱨᱳ ᱢᱟᱱᱮ ᱴᱷᱤᱠ ᱴᱷᱟᱠ ᱡᱚᱛᱚᱱᱟᱜ ᱜᱮ ᱛᱟᱦᱮᱸ ᱠᱟᱱᱟ᱾ ᱛᱟᱨᱯᱚᱨᱮ ᱚᱱᱟ ᱦᱟᱸᱜ ᱟᱫ ᱮᱱᱟ, ᱚᱱᱟ ᱚᱴᱳ ᱨᱤᱧ ᱵᱟᱹᱜᱤᱭᱟᱜᱼᱟ᱾ ᱚᱴᱳ ᱨᱤᱧ ᱵᱟᱹᱜᱤᱭᱟᱜ ᱛᱮ ᱚᱱᱟ ᱦᱟᱸᱜ ᱪᱟᱞᱟᱣᱮᱱᱟ, 4 ᱪᱟᱸᱫᱚ ᱢᱟᱲᱟᱝ ᱨᱮᱱᱟᱜ ᱠᱟᱛᱷᱟᱧ ᱞᱟᱹᱭᱮᱜᱼᱟ᱾ ᱤᱱᱟᱹ ᱯᱚᱨᱮ ᱟᱨ ᱢᱟ ᱢᱳᱵᱟᱭᱤᱞ ᱵᱟᱹᱱᱩᱜ, ᱨᱮᱰᱢᱤ ᱱᱳᱴ 8 ᱯᱨᱳ 16,000 ᱛᱤᱧ ᱠᱤᱨᱤᱧ ᱞᱮᱜᱼᱟ᱾ ᱤᱱᱟᱹ ᱯᱚᱨᱮᱧ ᱵᱷᱟᱹᱵᱤ ᱠᱮᱜᱼᱟ ᱪᱮᱫ ᱤᱧ ᱪᱤᱠᱟᱹᱭᱟ, ᱟᱨ ᱢᱤᱫᱴᱟᱝ ᱵᱨᱟᱱᱰ ᱧᱚᱜᱟᱜ ᱤᱧ ᱠᱤᱨᱤᱧᱟ, ᱵᱷᱟᱹᱜᱤ ᱧᱚᱜᱟᱜ, ᱵᱷᱟᱹᱜᱤ ᱵᱨᱟᱱᱰᱟᱜ, ᱵᱷᱟᱹᱜᱤ ᱠᱮᱢᱮᱨᱟ ᱠᱳᱣᱟᱞᱤᱴᱤ ᱛᱟᱦᱮᱱᱟ᱾ ᱛᱟᱨᱯᱚᱨᱮ ᱯᱩᱭᱥᱟᱹ ᱠᱚ ᱫᱚᱦᱚ ᱦᱩᱭᱱᱟ, ᱫᱚᱦᱚ ᱦᱩᱭᱱᱟ, ᱫᱚᱦᱚ ᱦᱩᱭᱱᱟ, ᱱᱚᱜᱼᱚᱭ 4-5 ᱪᱟᱸᱫᱚ ᱯᱚᱨᱮ ᱯᱷᱟᱭᱱᱟᱞᱤ ᱱᱤᱛᱚᱜ ᱟᱨ ᱢᱤᱫᱴᱟᱝ ᱢᱳᱵᱟᱭᱤᱞ ᱠᱤᱨᱤᱧ ᱦᱩᱭᱱᱟ᱾ ᱚᱱᱟ ᱢᱳᱵᱟᱭᱤᱞ ᱱᱤᱛᱚᱜ ᱵᱚᱱ ᱧᱮᱞᱟ ᱪᱮᱫ ᱠᱟᱱᱟ, ᱚᱱᱟ ᱢᱟᱲᱟᱝ ᱵᱚᱱ ᱧᱮᱞ ᱞᱮᱜᱮ, ᱤᱱᱟᱹ ᱛᱟᱭᱚᱢ ᱵᱚᱱ ᱴᱷᱤᱠᱟᱹ ᱫᱟᱲᱮᱭᱟᱜᱼᱟ᱾ ᱱᱚᱣᱟ ᱨᱮᱫᱚ ᱠᱮᱢᱮᱨᱟ ᱠᱳᱣᱟᱞᱤᱴᱤ ᱠᱚ ᱵᱷᱟᱹᱜᱤ ᱧᱚᱜ ᱢᱮᱱᱟᱜ ᱠᱟᱜᱼᱟ᱾ ᱟᱨ ᱵᱟᱡᱮᱴ ᱦᱤᱥᱟᱹᱵ ᱛᱤᱧ ᱟᱹᱜᱩ ᱠᱟᱜᱼᱟ, ᱤᱱᱟᱹ ᱠᱷᱚᱡ ᱵᱟᱹᱲᱛᱤ ᱵᱟᱡᱮᱴ ᱵᱟᱹᱱᱩᱜᱼᱟ᱾ ᱡᱟᱦᱟᱸᱭ ᱠᱚ ᱡᱩᱫᱤ ᱯᱮ ᱞᱟᱹᱭᱟ ᱱᱚᱣᱟ ᱵᱟᱫ ᱠᱟᱛᱮ ᱦᱟᱱᱟ ᱵᱟᱢ ᱟᱹᱜᱩ ᱞᱮᱜᱼᱟ, ᱟᱫᱚ ᱵᱟᱡᱮᱴ ᱵᱟᱹᱱᱩᱜ ᱛᱤᱧᱟ, ᱟᱨ ᱱᱚᱣᱟ ᱵᱟᱡᱮᱴ ᱵᱷᱤᱛᱤᱨ ᱨᱮ ᱮᱴᱟᱜᱟᱜ ᱠᱚ ᱵᱟᱹᱧ ᱠᱩᱥᱤ ᱠᱟᱣᱟᱜᱼᱟ, ᱱᱚᱣᱟ ᱵᱟᱡᱮᱴ ᱵᱷᱤᱛᱤᱨ ᱨᱮ ᱱᱚᱣᱟᱧ ᱠᱩᱥᱤ ᱠᱟᱣᱟᱜᱼᱟ᱾ ᱡᱷᱚᱛᱚ ᱵᱨᱟᱱᱰ ᱨᱮᱱᱟᱜ ᱤᱧ ᱧᱮᱞ ᱠᱮᱜᱼᱟ, ᱡᱷᱚᱛᱚᱧ ᱠᱚᱢᱯᱮᱭᱟᱨ ᱠᱮᱜᱼᱟ᱾ ᱟᱨ ᱱᱚᱣᱟ ᱠᱷᱚᱡ ᱵᱟᱹᱲᱛᱤ ᱵᱟᱡᱮᱴ ᱨᱮᱱᱟᱜ ᱢᱟ ᱟᱹᱰᱤ ᱜᱟᱱ ᱢᱳᱵᱟᱭᱤᱞ ᱦᱮᱱᱟᱜᱼᱟ᱾ ᱴᱷᱤᱠ ᱜᱮᱭᱟ, ᱛᱚᱵᱮ ᱚᱠᱟᱭᱮᱱᱟ? ᱫᱮᱞᱟ, ᱱᱚᱣᱟ ᱫᱚ ᱢᱟᱲᱟᱝ ᱫᱚ ᱚᱱᱞᱟᱭᱤᱱ ᱠᱚᱛᱮᱧ ᱠᱤᱨᱤᱧ ᱵᱟᱲᱟᱭᱮᱫ ᱛᱟᱦᱮᱸᱜᱼᱟ, ᱱᱚᱣᱟ ᱫᱚ ᱚᱯᱷᱞᱟᱭᱤᱱ ᱛᱤᱧ ᱠᱤᱨᱤᱧ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, Mobile Sale and Service, Prince Mobile Sales and Service, Joreswar ᱠᱷᱚᱱᱤᱧ ᱟᱹᱜᱩ ᱠᱟᱜᱼᱟ᱾ ᱧᱮᱞᱟᱵᱚᱱ᱾ ᱟᱨ ᱱᱤᱭᱟᱹ ᱫᱷᱟᱣᱟᱜ ᱵᱨᱟᱱᱰ ᱫᱚ ᱨᱮᱰᱢᱤ ᱠᱷᱚᱱ, ᱨᱮᱰᱢᱤ ᱵᱟᱨ ᱫᱷᱟᱣ ᱤᱧ ᱤᱭᱩᱡᱽ ᱠᱮᱜᱼᱟ, ᱨᱮᱰᱢᱤᱧ ᱠᱩᱥᱤᱭᱟᱜ ᱛᱟᱦᱮᱸᱜᱼᱟ, ᱢᱮᱱᱠᱷᱟᱱ ᱱᱤᱭᱟᱹ ᱫᱷᱟᱣᱟᱜ ᱵᱟᱡᱮᱴ ᱨᱮ ᱚᱱᱟ ᱵᱷᱟᱹᱜᱤ ᱧᱚᱜ ᱠᱮᱢᱮᱨᱟ ᱠᱳᱣᱟᱞᱤᱴᱤ ᱵᱟᱹᱧ ᱧᱟᱢ ᱞᱮᱫ ᱛᱮ ᱨᱮᱰᱢᱤ ᱫᱚ ᱵᱟᱹᱧ ᱟᱹᱜᱩ ᱞᱮᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱵᱷᱤᱵᱳ ᱨᱮᱱᱟᱜ V30 Pro, co-engineered with Zeiss, Zeiss, ᱢᱟᱱᱮ ᱵᱷᱤᱵᱳ V30 ᱯᱨᱳᱧ ᱟᱹᱜᱩ ᱠᱟᱜᱼᱟ ᱯᱷᱟᱭᱱᱟᱞᱤ᱾ ᱟᱹᱰᱤ ᱫᱤᱱ ᱛᱟᱭᱚᱢ᱾ ᱵᱷᱤᱵᱳ ᱠᱳᱢᱯᱟᱱᱤ ᱠᱚ ᱞᱟᱹᱭ ᱵᱟᱲᱟᱭᱟ ᱟᱹᱰᱤ ᱵᱷᱟᱹᱜᱤᱭᱟ, ᱵᱷᱟᱹᱜᱤᱭᱟ, ᱚᱱᱟ ᱠᱷᱟᱹᱛᱤᱨ ᱢᱤᱫ ᱫᱷᱟᱣ ᱜᱟᱱ ᱵᱷᱤᱵᱳ ᱠᱳᱢᱯᱟᱱᱤ ᱨᱮᱱᱟᱜ ᱵᱨᱟᱱᱰ ᱦᱚᱸ ᱤᱭᱩᱡᱽ ᱫᱚᱨᱠᱟᱨ᱾ ᱠᱮᱢᱮᱨᱟ ᱠᱳᱣᱟᱞᱤᱴᱤ ᱵᱷᱟᱹᱜᱤ ᱠᱚ ᱞᱟᱹᱭᱟ, ᱚᱱᱟ ᱠᱷᱟᱹᱛᱤᱨ ᱱᱚᱣᱟ ᱟᱹᱜᱩ ᱦᱩᱭᱱᱟ᱾ ᱟᱨ ᱢᱤᱫᱴᱟᱝ ᱯᱞᱟᱥ ᱯᱚᱭᱮᱱᱴ ᱦᱩᱭᱱᱟ, ᱨᱮᱰᱢᱤ ᱱᱳᱴ 8 ᱯᱨᱳ ᱨᱮᱫᱚ ᱯᱨᱚᱵᱞᱮᱢ ᱫᱚ ᱪᱮᱫ ᱦᱚᱸ ᱵᱟᱝ ᱛᱟᱦᱮᱸ ᱠᱟᱱᱟ, ᱢᱮᱱᱠᱷᱟᱱ ᱥᱤᱛᱩᱝ ᱨᱮ, ᱠᱷᱩᱵ ᱥᱤᱛᱩᱝ ᱨᱮ ᱛᱟᱦᱮᱱ ᱠᱷᱟᱱ ᱫᱚ ᱦᱤᱴ ᱧᱚᱜᱚᱜ ᱠᱟᱱ ᱛᱟᱦᱮᱸᱜᱼᱟ᱾ ᱵᱷᱤᱵᱳ ᱢᱳᱵᱟᱭᱤᱞ ᱤᱭᱩᱡᱽ ᱵᱟᱞᱟᱧ ᱧᱮᱞ ᱠᱟᱜ ᱠᱚᱣᱟ, ᱡᱮᱛᱮ ᱥᱤᱛᱩᱝ ᱨᱮᱠᱚ ᱤᱭᱩᱡᱽ ᱨᱮᱦᱚᱸ, ᱡᱟᱦᱟᱱᱟᱜ ᱠᱚ ᱵᱞᱚᱜᱤᱝ ᱠᱚᱠᱚ ᱠᱚᱨᱟᱣ ᱨᱮᱦᱚᱸ ᱵᱟᱝ ᱦᱤᱴᱚᱜᱼᱟ᱾ ᱚᱱᱟ ᱠᱷᱟᱹᱛᱤᱨ ᱠᱮᱵᱚᱞᱚ ᱦᱤᱴ ᱠᱷᱟᱹᱛᱤᱨ ᱱᱚᱣᱟ ᱫᱚᱧ ᱟᱹᱜᱩ ᱠᱟᱜᱼᱟ, ᱵᱟᱝ ᱦᱤᱴᱚᱜ ᱠᱷᱟᱹᱛᱤᱨ᱾ ᱵᱷᱤᱵᱳ V30 ᱯᱨᱳ ᱱᱤᱛᱚᱜ ᱵᱚᱱ ᱧᱮᱞ ᱧᱚᱜᱟ᱾ ᱛᱚ ᱢᱤᱫ ᱫᱷᱟᱣ ᱫᱚ ᱥᱤᱞ ᱫᱚᱧ ᱨᱟᱲᱟ ᱠᱟᱜᱼᱟ, ᱟᱯᱮ ᱠᱚ ᱫᱮᱠᱷᱟᱣ ᱵᱟᱠᱷᱨᱟ ᱫᱚᱥᱨᱟᱧ ᱨᱟᱲᱟᱭᱮᱜᱼᱟ᱾ ᱤᱧ ᱨᱟᱲᱟ ᱠᱮᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤᱜᱟᱱ ᱡᱤᱱᱤᱥ ᱦᱮᱱᱟᱜᱼᱟ᱾ ᱱᱚᱣᱟ ᱠᱚᱫᱚ ᱚᱱᱟ ᱡᱤᱱᱤᱥ ᱥᱮᱱ ᱫᱚ ᱵᱟᱵᱚᱱ ᱪᱟᱞᱟᱜᱼᱟ, ᱰᱟᱭᱨᱮᱠᱴ ᱢᱳᱵᱟᱭᱤᱞ ᱪᱮᱛᱟᱱ ᱨᱮᱵᱚᱱ ᱪᱟᱞᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱢᱳᱵᱟᱭᱤᱞ᱾ ᱟᱪᱪᱷᱟ, ᱱᱚᱰᱮ ᱟᱹᱰᱤᱜᱟᱱ ᱢᱮᱱᱩᱣᱟᱞ ᱠᱟᱨᱰ ᱠᱚ ᱢᱮᱱᱟᱜ ᱠᱟᱜᱼᱟ, ᱪᱟᱨᱡᱟᱨ ᱠᱚ ᱢᱮᱱᱟᱜ ᱠᱟᱜᱼᱟ, ᱢᱟᱨᱟᱝ ᱪᱟᱨᱡᱟᱨ᱾ ᱟᱪᱪᱷᱟ, ᱱᱤᱛᱚᱜ ᱰᱟᱭᱨᱮᱠᱴ ᱯᱷᱳᱱ ᱵᱚᱱ ᱨᱟᱲᱟ ᱧᱚᱜᱟ, ᱚᱠᱟ ᱞᱮᱠᱟᱱᱟ᱾ ᱣᱟᱣ, ᱢᱟᱱᱮ ᱠᱮᱢᱨᱟ ᱛᱮᱫ ᱦᱟᱸᱜ, ᱱᱚᱣᱟ ᱫᱚ ᱠᱮᱢᱨᱟ ᱠᱷᱟᱹᱛᱤᱨ ᱟᱹᱜᱩ ᱦᱩᱭ ᱟᱠᱟᱱᱟ, ᱮᱴᱟᱜ ᱡᱤᱱᱤᱥ ᱠᱷᱟᱹᱛᱤᱨ ᱫᱚ ᱵᱟᱝ᱾ ᱠᱮᱢᱨᱟ ᱠᱣᱟᱞᱤᱴᱤ ᱵᱷᱟᱹᱜᱤᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱵᱨᱟᱱᱰ᱾ ᱱᱚᱛᱮ ᱨᱮ ᱠᱮᱢᱨᱟ, ᱴᱨᱤᱯᱩᱞ ᱠᱮᱢᱨᱟ ᱥᱮᱴᱟᱯ ᱢᱮᱱᱟᱜᱼᱟ᱾ ᱱᱚᱰᱮ ᱢᱤᱫᱴᱟᱝ ᱞᱟᱭᱤᱴ ᱢᱮᱱᱟᱜ ᱠᱟᱜᱼᱟ, ᱱᱚᱣᱟ ᱫᱚ ᱱᱟᱭᱤᱴ ᱥᱩᱴ ᱵᱟᱠᱷᱨᱟ, ᱱᱚᱝᱠᱟᱛᱮ ᱟᱹᱰᱤ ᱪᱚᱨᱚᱠ ᱟᱣᱨᱟ ᱞᱟᱭᱤᱴ ᱠᱚ ᱢᱮᱛᱟᱜ ᱠᱟᱜᱼᱟ᱾ ᱱᱚᱣᱟ ᱫᱚᱠᱚ ᱢᱮᱛᱟᱜ ᱠᱟᱱᱟ, ᱮᱴᱟᱜᱟᱜ ᱠᱚᱨᱮ ᱫᱚ ᱱᱚᱣᱟ ᱫᱚ ᱵᱟᱹᱱᱩᱜ ᱠᱟᱜᱼᱟ᱾ ᱴᱷᱤᱠ ᱜᱮᱭᱟ, ᱛᱚᱵᱮ ᱤᱧ ᱠᱟᱹᱴᱤᱡ ᱤᱧ ᱚᱱ ᱵᱟᱲᱟ ᱞᱮᱜᱮ ᱠᱮᱢᱨᱟ, ᱱᱚᱣᱟ ᱞᱟᱭᱤᱴ ᱠᱚ ᱚᱠᱟ ᱞᱮᱠᱟ ᱧᱮᱞᱚᱜ ᱠᱟᱱᱟ᱾ ᱠᱮᱢᱨᱟ ᱠᱷᱟᱹᱛᱤᱨ ᱡᱮᱦᱮᱛᱩ ᱟᱹᱜᱩ ᱦᱩᱭ ᱟᱠᱟᱱᱟ ᱱᱚᱣᱟ ᱢᱟ ᱦᱟᱸᱜ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱞᱟᱭᱴᱤᱝᱚᱜ ᱠᱟᱱᱟ ᱚᱠᱟ ᱞᱮᱠᱟ, ᱧᱮᱞ ᱛᱟᱵᱚᱱ ᱯᱮ᱾ ᱱᱚᱣᱟ ᱨᱮᱫᱚ ᱵᱟᱯᱮ ᱧᱮᱞ ᱫᱟᱲᱮᱭᱟᱜᱼᱟ, ᱱᱚᱣᱟ ᱚᱠᱟ ᱥᱮᱱ ᱛᱤᱧ ᱫᱮᱠᱷᱟᱣᱟ᱾ ᱡᱩᱞᱩᱜ ᱠᱟᱱᱟ ᱥᱮ, ᱱᱚᱰᱮ ᱚᱯᱷ ᱞᱮᱠᱷᱟᱱ ᱦᱟᱸᱜ ᱵᱟᱲᱟᱭᱚᱜᱼᱟ᱾ ᱦᱮᱸ, ᱱᱚᱜᱼᱚᱭ ᱯᱮ ᱧᱮᱞ ᱠᱮᱜᱼᱟ, ᱱᱚᱜᱼᱚᱭ ᱤᱧ ᱚᱱ ᱠᱮᱜᱼᱟ, ᱱᱚᱜᱼᱚᱭ ᱤᱧ ᱚᱯᱷ ᱠᱮᱜᱼᱟ᱾ ᱱᱚᱜᱼᱚᱭ ᱱᱚᱣᱟ ᱡᱮ, ᱱᱚᱣᱟ ᱥᱠᱚᱭᱟᱨ ᱥᱮᱯ ᱨᱮ ᱡᱟᱦᱟᱸ ᱢᱮᱱᱟᱜᱼᱟ, ᱚᱱᱮ ᱚᱱᱟ ᱡᱩᱞᱩᱜ ᱠᱟᱱᱟ᱾ ᱤᱱᱟᱹ ᱵᱟᱫᱮ ᱢᱤᱫᱴᱟᱝ ᱟᱨᱦᱚᱸ ᱴᱚᱨᱪ ᱞᱟᱭᱤᱴ ᱢᱮᱱᱟᱜ ᱠᱟᱜᱼᱟ ᱵᱷᱤᱛᱤᱨ ᱨᱮ, ᱚᱱᱟ ᱴᱚᱨᱪ ᱞᱟᱭᱤᱴ ᱤᱧ ᱧᱮᱞ ᱦᱚᱪᱚᱭᱮᱫ ᱯᱮ ᱛᱟᱵᱚᱱᱟ᱾ ᱱᱚᱜᱼᱚᱭ ᱱᱚᱣᱟ ᱫᱚ ᱴᱚᱨᱪ ᱞᱟᱭᱤᱴ ᱠᱟᱱᱟ᱾ ᱱᱚᱣᱟ ᱫᱚ ᱱᱚᱜᱼᱚᱭ ᱱᱚᱣᱟ ᱛᱟᱞᱟᱨᱮ ᱦᱩᱰᱤᱧ ᱦᱩᱰᱤᱧᱟᱜ ᱢᱮᱱᱟᱜ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱴᱚᱨᱪ ᱞᱟᱭᱤᱴ ᱠᱟᱱᱟ ᱢᱤᱫᱴᱟᱝ᱾ ᱟᱨ ᱱᱚᱰᱮ ᱴᱨᱤᱯᱩᱞ ᱠᱮᱢᱮᱨᱟ ᱥᱮᱴᱟᱯ ᱦᱮᱱᱟᱜᱼᱟ᱾ ᱱᱚᱣᱟ ᱠᱮᱢᱮᱨᱟ ᱨᱮᱱᱟᱜ ᱠᱷᱟᱥ ᱢᱮᱱᱟᱜ ᱠᱟᱜᱼᱟ, ᱯᱮᱭᱟ ᱡᱟᱠ ᱠᱮᱢᱮᱨᱟ ᱯᱩᱨᱟᱹ ᱥᱚᱢᱟᱱ ᱜᱮᱭᱟ, ᱯᱷᱨᱚᱱᱴᱟᱜ ᱦᱚᱸ ᱥᱚᱢᱟᱱ ᱜᱮᱭᱟ᱾ ᱢᱟᱱᱮ ᱱᱚᱜᱼᱚᱭ ᱡᱮ ᱦᱮᱱᱟᱜ ᱠᱟᱜ ᱫᱚ ᱣᱟᱭᱤᱰ ᱮᱝᱜᱮᱞ ᱠᱮᱢᱮᱨᱟ ᱡᱟᱦᱟᱸ ᱢᱮᱱᱟᱜ ᱠᱟᱜᱼᱟ, ᱚᱱᱟ ᱦᱚᱸ 50 ᱢᱮᱜᱟ ᱯᱤᱠᱥᱮᱞ, ᱢᱮᱱᱟᱜ ᱦᱚᱸ 50 ᱢᱮᱜᱟ ᱯᱤᱠᱥᱮᱞ, ᱴᱮᱞᱤᱥᱠᱳᱯᱤᱠ ᱯᱷᱳᱴᱳ ᱡᱟᱦᱟᱸ ᱢᱮᱱᱟᱜ ᱠᱟᱜᱼᱟ, ᱢᱟᱱᱮ ᱵᱞᱚᱨ ᱵᱟᱠᱷᱨᱟ, ᱚᱱᱟ ᱦᱚᱸ 50 ᱢᱮᱜᱟ ᱯᱤᱠᱥᱮᱞ, ᱥᱟᱢᱱᱟ ᱥᱮᱫᱟᱜ ᱚᱠᱟ ᱢᱮᱱᱟᱜ ᱠᱟᱜᱼᱟ, ᱥᱮᱞᱯᱷᱤ ᱠᱮᱢᱮᱨᱟ, ᱚᱱᱟ ᱦᱚᱸ 50 ᱢᱮᱜᱟ ᱯᱤᱠᱥᱮᱞ᱾ ᱢᱟᱱᱮ ᱡᱷᱚᱛᱚ ᱜᱮ 50 ᱢᱮᱜᱟ ᱯᱤᱠᱥᱮᱞ᱾ ᱰᱤᱯᱷᱟᱨᱮᱱᱴ ᱱᱚᱣᱟ ᱠᱷᱟᱹᱛᱤᱨ ᱟᱹᱜᱩ ᱦᱩᱭᱱᱟ, ᱢᱟᱱᱮ ᱰᱤᱯᱷᱟᱨᱮᱱᱴ ᱜᱮ ᱵᱟᱢ ᱧᱟᱢᱟ᱾ ᱱᱚᱣᱟ ᱡᱩᱫᱤ ᱥᱮᱞᱯᱷᱤ ᱛᱮ ᱡᱟᱦᱟᱸ ᱞᱮᱠᱟᱧ ᱩᱴᱷᱟᱹᱣᱟ, ᱡᱟᱦᱟᱸ ᱠᱳᱣᱟᱞᱤᱴᱤ ᱛᱟᱦᱮᱱᱟ, ᱵᱮᱠ ᱥᱟᱭᱤᱰ ᱛᱮ ᱡᱟᱦᱟᱸ ᱩᱴᱷᱟᱹᱜᱼᱟ, ᱤᱱᱟᱹ ᱠᱳᱣᱟᱞᱤᱴᱤ, ᱣᱟᱭᱤᱰ ᱮᱝᱜᱮᱞ ᱛᱮ ᱡᱟᱦᱟᱸ ᱩᱴᱷᱟᱹᱜᱼᱟ, ᱤᱱᱟᱹ ᱠᱳᱣᱟᱞᱤᱴᱤ᱾ ᱨᱮᱰᱢᱤ ᱨᱮ ᱪᱮᱫ ᱪᱤᱠᱟᱹᱜ ᱠᱟᱱ ᱛᱟᱦᱮᱸᱫ? ᱣᱟᱭᱤᱰ ᱮᱝᱜᱮᱞ ᱫᱚ 2 ᱢᱮᱜᱟ ᱯᱤᱠᱥᱮᱞ, ᱛᱟᱨᱯᱚᱨᱮ ᱚᱱᱟ ᱵᱞᱚᱨ ᱵᱟᱞᱟ ᱛᱟᱦᱮᱸ ᱠᱚᱜᱼᱟ, ᱠᱤᱝᱵᱟ ᱥᱮᱞᱯᱷᱤ ᱠᱮᱢᱮᱨᱟ ᱛᱟᱦᱮᱸ ᱠᱚᱜᱼᱟ 16 ᱢᱮᱜᱟ ᱯᱤᱠᱥᱮᱞ, ᱛᱟᱨᱯᱚᱨᱮ ᱢᱮᱱ ᱠᱮᱢᱮᱨᱟ ᱛᱟᱦᱮᱸ ᱠᱚᱜᱼᱟ 50 ᱢᱮᱜᱟᱯᱤᱠᱥᱮᱞ, ᱵᱟᱠᱷᱟᱡ 100 ᱢᱮᱜᱟᱯᱤᱠᱥᱮᱞ, ᱱᱚᱜᱼᱚᱭ ᱱᱚᱝᱠᱟ᱾ ᱱᱚᱣᱟ ᱨᱮᱧᱡᱽ ᱨᱮ ᱡᱟᱦᱟᱸ ᱛᱤᱱᱟᱹᱜ ᱜᱮ ᱢᱳᱵᱟᱭᱤᱞ ᱛᱟᱦᱮᱸ ᱠᱟᱱᱟ, ᱡᱷᱚᱛᱚ ᱜᱮ ᱚᱱᱠᱟ᱾ ᱢᱮᱱ ᱠᱮᱢᱮᱨᱟ ᱫᱚ ᱵᱷᱟᱹᱜᱤᱭᱟᱜ ᱛᱟᱦᱮᱸ ᱠᱚᱜᱼᱟ, ᱤᱱᱟᱹ ᱯᱚᱨᱮ ᱣᱟᱭᱤᱰ ᱠᱮᱢᱮᱨᱟ ᱠᱚᱢ ᱧᱚᱜ ᱛᱟᱦᱮᱱᱟ, ᱛᱟᱨᱯᱚᱨᱮ ᱥᱮᱞᱯᱷᱤ ᱠᱮᱢᱮᱨᱟ ᱦᱚᱸ ᱠᱚᱢ ᱧᱚᱜ ᱛᱟᱦᱮᱱᱟ᱾ ᱢᱮᱱᱠᱷᱟᱱ ᱱᱚᱣᱟ ᱨᱮᱫᱚ ᱡᱷᱚᱛᱚ ᱠᱮᱢᱮᱨᱟ ᱜᱮ ᱥᱚᱢᱟᱱ ᱜᱮᱭᱟ, ᱚᱱᱟ ᱠᱷᱟᱹᱛᱤᱨ ᱟᱹᱜᱩ ᱦᱩᱭᱱᱟ᱾ ᱚᱱᱟ ᱠᱷᱟᱹᱛᱤᱨ ᱥᱮᱞᱯᱷᱤ ᱛᱤᱧ ᱩᱴᱷᱟᱹᱣ ᱨᱮᱦᱚᱸ ᱡᱟᱦᱟᱸ ᱞᱮᱠᱟ, ᱵᱮᱠ ᱛᱤᱧ ᱩᱴᱷᱟᱹᱣ ᱨᱮᱦᱚᱸ ᱚᱱᱠᱟ ᱜᱮ, ᱣᱟᱭᱤᱰ ᱮᱝᱜᱮᱞ ᱛᱤᱧ ᱩᱴᱷᱟᱹᱣ ᱨᱮᱦᱚᱸ ᱤᱱᱠᱟᱹ ᱜᱮ, ᱪᱮᱫ ᱦᱚᱸ ᱛᱚᱯᱷᱟᱛ ᱜᱮ ᱵᱟᱝᱟ᱾ ᱛᱚ ᱟᱨ ᱠᱚᱨᱵᱷ ᱰᱤᱥᱯᱞᱮ ᱠᱚ ᱮᱢ ᱠᱟᱜᱼᱟ, ᱟᱹᱰᱤ ᱵᱷᱟᱹᱜᱤ᱾ ᱢᱳᱵᱟᱭᱤᱞ ᱵᱤᱥᱚᱭ ᱫᱚ ᱩᱱᱟᱹᱜ ᱫᱚ ᱵᱟᱹᱧ ᱞᱟᱹᱭᱟ ᱤᱧ ᱫᱚ, ᱪᱮᱫᱟᱜ ᱥᱮ ᱢᱳᱵᱟᱭᱤᱞ ᱵᱤᱥᱚᱭ ᱫᱚ ᱦᱟᱸᱜ ᱵᱟᱹᱧ ᱨᱤᱵᱷᱤᱭᱩᱭᱮᱫᱼᱟ᱾ ᱪᱮᱫ ᱪᱮᱫ ᱯᱷᱮᱥᱤᱞᱤᱴᱤ ᱢᱮᱱᱟᱜᱼᱟ, ᱢᱮᱱ ᱢᱮᱱ ᱪᱮᱫ, ᱤᱱᱟᱹ ᱠᱚᱜᱮᱧ ᱞᱟᱹᱭᱟᱯᱮ ᱛᱟᱵᱚᱱᱟ᱾ ᱠᱚᱨᱵᱷ ᱰᱤᱥᱯᱞᱮ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱦᱟᱱᱟ ᱠᱚ ᱢᱳᱵᱟᱭᱤᱞ ᱠᱷᱚᱡ ᱠᱟᱹᱴᱤᱡ ᱞᱟᱹᱴᱩ ᱧᱚᱜ ᱜᱮ ᱧᱮᱞᱚᱜ ᱠᱟᱱᱟ, ᱢᱟᱨᱟᱝ ᱧᱚᱜ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱯᱷᱟᱭᱱᱟᱞᱤ ᱦᱟᱸᱜ ᱱᱚᱣᱟ ᱨᱮᱱᱟᱜ ᱫᱟᱢ ᱵᱚᱱ ᱨᱚᱯᱚᱲᱟ, ᱢᱟᱨᱟᱝ ᱧᱚᱜ ᱧᱮᱞᱚᱜ ᱠᱟᱱᱟ᱾ ᱛᱚ ᱱᱤᱛᱚᱜ ᱫᱚ ᱦᱟᱸᱜ ᱵᱞᱚᱜᱤᱝ ᱠᱚᱫᱚ ᱦᱟᱸᱜ ᱱᱚᱣᱟ ᱛᱮ ᱠᱚᱨᱟᱣ ᱦᱩᱭᱩᱜᱼᱟ᱾ ᱟᱨ ᱟᱹᱰᱤ ᱫᱤᱱ ᱛᱟᱭᱚᱢ, ᱟᱹᱰᱤ ᱫᱤᱱ ᱛᱟᱭᱚᱢ ᱠᱟᱹᱴᱤᱡ ᱫᱟᱢ ᱢᱳᱵᱟᱭᱤᱞ ᱠᱤᱨᱤᱧ ᱦᱩᱭᱱᱟ᱾ ᱟᱨ ᱱᱤᱛᱚᱜ ᱚᱱᱟ ᱫᱟᱢᱤᱧ ᱨᱤᱵᱷᱤᱞᱮᱜᱼᱟ᱾ ᱤᱱᱟᱹ ᱢᱟᱲᱟᱝ ᱨᱮ ᱱᱚᱰᱮ ᱛᱤᱱᱟᱹᱜ ᱴᱟᱠᱟ ᱚᱞ ᱟᱠᱟᱱᱟ ᱚᱱᱟᱧ ᱧᱮᱞ ᱦᱚᱪᱚ ᱯᱮ ᱛᱟᱵᱚᱱᱟ᱾ ᱱᱚᱜᱼᱚᱭ ᱥᱠᱨᱤᱱ ᱨᱮᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱰᱮ ᱚᱞ ᱟᱠᱟᱱᱟ 46,999᱾ Month and year of manufacturing ᱚᱞ ᱟᱠᱟᱱᱟ ᱢᱮ 2024, ᱢᱮᱠᱥᱤᱢᱟᱢ ᱨᱤᱴᱮᱞ ᱯᱨᱟᱭᱤᱥ 46,999᱾ ᱛᱚ ᱴᱷᱤᱠᱟᱹ ᱠᱮᱫ ᱛᱟᱵᱚᱱᱟᱯᱮ, ᱱᱚᱣᱟ ᱨᱮᱱᱟᱜ ᱯᱨᱟᱭᱤᱥ ᱫᱚ 46,999᱾ ᱟᱫᱚ ᱚᱠᱚᱭ ᱚᱠᱟ ᱞᱮᱠᱟ ᱫᱚᱨᱫᱟᱢ ᱠᱟᱛᱮᱫ ᱵᱚᱱ ᱟᱹᱜᱩ ᱫᱟᱲᱮᱭᱟᱜ ᱠᱟᱱᱟ, ᱚᱱᱟ ᱫᱚ ᱟᱯᱟᱱ ᱟᱹᱯᱤᱱ ᱵᱚᱱ ᱵᱟᱲᱟᱭᱟ᱾ ᱤᱧ ᱫᱚ ᱱᱚᱣᱟ ᱫᱚ 45,000 ᱛᱤᱧ ᱟᱹᱜᱩ ᱠᱟᱜᱼᱟ, 45,000 ᱛᱮ ᱡᱚᱲᱮᱥᱚᱨ ᱠᱷᱚᱡ᱾ ᱛᱚ ᱡᱮ ᱡᱟᱦᱟᱨ ᱫᱚᱨᱫᱟᱢ ᱦᱤᱥᱟᱹᱵ ᱛᱮᱵᱚᱱ ᱟᱹᱜᱩᱭᱟ᱾ ᱟᱨ ᱟᱹᱰᱤ ᱵᱷᱟᱹᱜᱤ, ᱟᱯᱮ ᱚᱱᱞᱟᱭᱤᱱ ᱨᱮᱯᱮ ᱥᱟᱨᱪ ᱫᱟᱲᱮᱭᱟᱜᱼᱟ ᱵᱷᱤᱵᱷᱳ V30 Pro᱾ ᱯᱮᱭᱟ ᱵᱷᱮᱨᱤᱭᱮᱱᱴ ᱛᱮ ᱦᱤᱡᱩᱜ ᱠᱟᱱᱟ᱾ ᱢᱤᱫᱴᱟᱝ ᱦᱩᱭᱩᱜ ᱠᱟᱱᱟ 8 GB ᱨᱟᱢ, 256 GB memory, ᱚᱱᱟᱨᱮ ᱢᱤᱫᱴᱟᱝ ᱦᱤᱡᱩᱜ ᱠᱟᱱᱟ, ᱚᱱᱟ ᱫᱚ 42,000 ᱥᱮ ᱛᱤᱱᱟᱹᱜ, 41,999᱾ ᱟᱨ ᱢᱤᱫᱴᱟᱝ 12 GB ᱨᱟᱢ, 512 GB memory, ᱚᱱᱮ ᱚᱱᱟ ᱦᱤᱡᱩᱜ ᱠᱟᱱᱟ ᱱᱚᱜᱼᱚᱭ ᱱᱚᱣᱟ ᱯᱨᱟᱭᱤᱥ ᱛᱮ, 46,999᱾ ᱤᱱᱟᱹ ᱛᱟᱭᱚᱢ ᱟᱨ ᱢᱤᱫᱴᱟᱝ ᱦᱤᱡᱩᱜ ᱠᱟᱱᱟ, ᱚᱱᱟ ᱠᱷᱚᱡ ᱪᱮᱛᱟᱱᱟᱜ, ᱚᱱᱟ ᱦᱤᱡᱩᱜ ᱠᱟᱱᱟ ᱤᱱᱟᱹ ᱠᱷᱚᱡ ᱟᱨ ᱠᱟᱹᱡ ᱵᱟᱹᱲᱛᱤ ᱫᱷᱟᱨᱟ᱾ ᱛᱚ ᱱᱚᱜᱼᱚᱭ ᱱᱚᱝᱠᱟ ᱯᱮᱭᱟ ᱵᱷᱮᱨᱤᱭᱮᱱᱴ ᱛᱮ ᱦᱤᱡᱩᱜ ᱠᱟᱱᱟ᱾ ᱡᱟᱭᱦᱳᱠ, ᱤᱧ ᱵᱟᱠᱷᱨᱟ ᱫᱚ ᱱᱚᱣᱟ ᱫᱚ ᱟᱹᱰᱤ ᱫᱟᱢᱟᱱ ᱢᱳᱵᱟᱭᱤᱞ᱾ ᱟᱹᱰᱤ ᱫᱤᱱ ᱛᱟᱭᱚᱢ, ᱟᱹᱰᱤ ᱫᱤᱱ ᱛᱟᱭᱚᱢ ᱦᱟᱸᱜ, ᱢᱟᱱᱮ ᱯᱩᱭᱞᱩ ᱛᱟᱦᱮᱸ ᱠᱟᱱᱟ ᱫᱷᱟᱫᱽᱨᱟ ᱢᱳᱵᱟᱭᱤᱞ ᱨᱤᱯᱮᱭᱟᱨ ᱠᱟᱛᱮ 200-300 ᱛᱮ, ᱤᱱᱟᱹ ᱯᱚᱨᱮᱧ ᱤᱭᱩᱡᱽ ᱠᱮᱜᱼᱟ, ᱤᱱᱟᱹ ᱯᱚᱨᱮ 5000 ᱛᱮ ᱥᱟᱢᱥᱩᱝ J2, ᱤᱱᱟᱹ ᱯᱚᱨᱮ 16,000 ᱛᱮ ᱨᱮᱰᱢᱤ ᱱᱳᱴ 8 ᱯᱨᱳ, ᱤᱱᱟᱹ ᱯᱚᱨᱮ ᱱᱤᱛᱚᱜ ᱯᱷᱟᱭᱱᱟᱞᱤ ᱵᱷᱤᱵᱳ V30 ᱯᱨᱳ, ᱱᱚᱣᱟ ᱦᱩᱭᱩᱜ ᱠᱟᱱᱟ 45,000 ᱛᱮ᱾ ᱱᱤᱭᱟᱹ ᱯᱚᱨᱮᱱᱟᱜ ᱵᱨᱟᱱᱰ ᱫᱚᱧ ᱞᱟᱹᱭ ᱩᱛᱟᱹᱨ ᱟᱯᱮ ᱠᱟᱱ ᱛᱟᱵᱚᱱᱟ᱾ ᱱᱤᱭᱟᱹ ᱯᱚᱨᱮ ᱵᱨᱟᱱᱰ ᱫᱚ ᱦᱟᱸᱜ ᱡᱩᱫᱤ ᱴᱷᱤᱠ ᱴᱷᱟᱠ ᱜᱮ ᱦᱟᱸᱜ ᱤᱧ ᱛᱟᱦᱮᱱ ᱠᱷᱟᱱ, ᱱᱚᱣᱟ ᱢᱳᱵᱟᱭᱤᱞ ᱡᱩᱫᱤ ᱡᱟᱦᱟᱸ ᱛᱤᱥ ᱠᱷᱟᱨᱟᱯᱚᱜᱼᱟ, ᱞᱚᱜᱚᱱ ᱫᱷᱟᱨᱟ ᱠᱷᱟᱨᱟᱯᱚᱜ ᱠᱷᱟᱱ ᱫᱚ ᱵᱟᱹᱧ ᱟᱹᱜᱩ ᱫᱟᱲᱮᱭᱟᱜᱼᱟ᱾ ᱱᱚᱣᱟ ᱦᱚᱸ ᱡᱩᱫᱤ 2-3 ᱥᱮᱨᱢᱟ ᱪᱟᱞᱟᱜᱼᱟ, 2-3 ᱥᱮᱨᱢᱟ ᱟᱨ ᱵᱟᱝ 3-4 ᱥᱮᱨᱢᱟ ᱯᱚᱨᱮ, ᱛᱚᱵᱮ ᱫᱚ ᱦᱟᱸᱜ ᱰᱟᱭᱨᱮᱠᱴ ᱟᱭᱯᱷᱳᱱᱤᱧ ᱥᱟᱵᱟ᱾ ᱱᱤᱛ ᱨᱮᱫᱚ ᱵᱟᱝᱟ, ᱱᱤᱛ ᱫᱚ ᱮᱴᱟᱜ ᱠᱟᱹᱢᱤ ᱠᱚ ᱠᱚᱨᱟᱣ ᱦᱩᱭᱩᱜ ᱠᱟᱱᱟ, ᱮᱴᱟᱜ ᱡᱤᱱᱤᱥ ᱠᱚ ᱠᱟᱹᱴᱤᱡ ᱚᱲᱟᱜ ᱠᱚᱨᱮᱱᱟᱜ ᱧᱮᱞ ᱦᱩᱭᱩᱜ ᱠᱟᱱᱟ᱾ ᱵᱤᱴᱤᱭᱟᱜ ᱨᱩᱣᱟᱹ ᱨᱟᱵᱟᱝ ᱢᱮᱱᱟᱜ ᱠᱟᱜᱼᱟ, ᱚᱱᱟ ᱥᱟᱞᱟᱜ ᱛᱮ ᱟᱞᱮᱭᱟᱜ ᱦᱚᱸ ᱨᱩᱣᱟᱹ ᱨᱟᱵᱟᱝ ᱠᱚ ᱢᱮᱱᱟᱜ ᱠᱟᱜᱼᱟ, ᱚᱱᱟ ᱠᱷᱟᱹᱛᱤᱨ ᱟᱹᱣᱦᱟᱹ ᱛᱟᱹᱣᱦᱟᱹ ᱯᱩᱭᱥᱟᱹ ᱠᱷᱚᱨᱪᱟ ᱵᱟᱝ ᱜᱟᱱᱚᱜ ᱠᱟᱱᱟ᱾ ᱛᱚ ᱱᱚᱣᱟ ᱫᱚ ᱵᱤᱡᱽᱱᱮᱥ ᱯᱚᱨᱯᱚᱡᱽ ᱛᱤᱧ ᱟᱹᱜᱩ ᱠᱟᱜᱼᱟ᱾ ᱵᱤᱡᱽᱱᱮᱥ ᱯᱚᱨᱯᱚᱡᱽ ᱢᱮᱱᱫᱚ ᱤᱭᱩᱴᱩᱵᱟᱨ ᱦᱤᱥᱟᱹᱵ ᱛᱮ ᱵᱞᱚᱜᱤᱝ ᱠᱚ ᱵᱷᱟᱹᱜᱤ ᱧᱚᱜ ᱜᱟᱱᱚᱜᱼᱟ᱾ ᱤᱧ ᱢᱟ ᱡᱟᱹᱥᱛᱤ ᱢᱳᱵᱟᱭᱤᱞ ᱠᱚᱛᱮ ᱜᱤᱧ ᱵᱞᱚᱜᱤᱝᱟ, ᱚᱱᱟ ᱠᱷᱟᱹᱛᱤᱨ ᱱᱚᱣᱟ ᱫᱚ ᱪᱮᱫ ᱚᱞ ᱤᱱ ᱳᱣᱟᱱ, ᱡᱚᱛᱚᱱᱟᱜ ᱡᱤᱱᱤᱥ ᱛᱟᱦᱮᱱᱟ᱾ ᱵᱞᱚᱜ ᱦᱚᱸᱢ ᱠᱚᱨᱟᱣ ᱠᱮᱜᱼᱟ, ᱯᱷᱳᱱ ᱦᱚᱸᱢ ᱨᱚᱯᱚᱲᱱᱟ, ᱵᱷᱤᱰᱤᱭᱳ ᱦᱚᱸᱢ ᱧᱮᱞ ᱠᱮᱜᱼᱟ, ᱫᱚᱨᱠᱟᱨ ᱯᱟᱲᱟᱜᱼᱟ ᱯᱟᱹᱪᱷᱞᱟᱹ ᱥᱮᱱᱛᱮ ᱵᱮᱠ ᱠᱮᱢᱮᱨᱟ ᱛᱮ ᱡᱟᱦᱟᱸ ᱥᱮᱱᱮᱢ ᱪᱟᱞᱟᱣ ᱠᱚᱜᱼᱟ, ᱵᱷᱤᱰᱤᱭᱳ ᱦᱚᱸᱢ ᱥᱩᱴ ᱫᱟᱲᱮᱭᱟᱜᱼᱟ᱾ ᱢᱮᱱᱠᱷᱟᱱ ᱮᱴᱟᱜ ᱠᱮᱢᱮᱨᱟ ᱛᱮᱫᱚ ᱠᱷᱟᱹᱞᱤ ᱵᱞᱚᱜ ᱠᱷᱟᱱ ᱵᱞᱚᱜ, ᱟᱨ ᱨᱚᱯᱚᱲ ᱵᱟᱝ ᱜᱟᱱᱚᱜᱼᱟ, ᱚᱱᱟ ᱵᱟᱠᱷᱨᱟ ᱟᱨᱦᱚᱸ ᱮᱠᱥᱴᱨᱟ ᱛᱮ ᱤᱫᱤ ᱦᱩᱭᱟᱢᱟ᱾ ᱪᱮᱫ ᱠᱚᱢ ᱜᱚᱦᱚᱲ ᱵᱟᱲᱟᱭᱮᱫᱼᱟ ᱵᱤᱴᱤ? ᱛᱚ ᱚᱱᱟ ᱠᱷᱟᱹᱛᱤᱨ ᱱᱚᱣᱟ ᱫᱚ ᱯᱷᱟᱭᱱᱟᱞᱤ ᱟᱹᱜᱩ ᱦᱩᱭᱱᱟ᱾ ᱛᱚ ᱚᱠᱚᱭ ᱠᱚ ᱡᱩᱫᱤ ᱯᱮ ᱱᱚᱣᱟ ᱵᱨᱟᱱᱰ ᱯᱮ ᱤᱭᱩᱡᱽ ᱠᱟᱜᱼᱟ ᱟᱨ ᱵᱟᱝ ᱱᱚᱣᱟ ᱢᱳᱵᱟᱭᱤᱞ ᱯᱮ ᱠᱤᱨᱤᱧ ᱠᱟᱜᱼᱟ, ᱵᱷᱤᱵᱳ V30 ᱯᱨᱳ, ᱛᱚᱵᱮ ᱫᱚ ᱞᱟᱹᱭ ᱛᱟᱵᱚᱱ ᱯᱮ᱾ ᱟᱨ ᱡᱩᱫᱤ ᱚᱠᱚᱭ ᱦᱚᱸ ᱵᱟᱝ ᱯᱮ ᱠᱤᱨᱤᱧ ᱠᱟᱜᱼᱟ, ᱯᱞᱟᱱ ᱢᱮᱱᱟᱜ ᱛᱟᱯᱮᱭᱟ ᱱᱚᱣᱟ ᱵᱟᱡᱮᱴ ᱨᱮᱱᱟᱜ ᱟᱹᱜᱩ ᱵᱟᱠᱷᱨᱟ, ᱛᱚᱵᱮ ᱫᱚᱯᱮ ᱠᱤᱨᱤᱧ ᱫᱟᱲᱮᱭᱟᱜᱼᱟ᱾ ᱤᱧ ᱱᱤᱦᱟᱹᱛᱤᱧ ᱢᱮᱛᱟ ᱯᱮ ᱛᱟᱵᱚᱱᱟ᱾ ᱟᱹᱣᱨᱤᱧ ᱤᱭᱩᱡᱟ, ᱤᱭᱩᱡᱽ ᱵᱟᱲᱟ ᱞᱟᱹᱜᱤᱧ ᱠᱤᱪᱷᱩ ᱫᱤᱱ, ᱛᱟᱨᱯᱚᱨᱮ ᱱᱚᱣᱟ ᱨᱮᱱᱟᱜ ᱵᱮᱥ ᱟᱨ ᱵᱟᱹᱲᱤᱡ ᱤᱧ ᱞᱟᱹᱭ ᱟᱯᱮ ᱛᱟᱵᱚᱱᱟ᱾ ᱚᱱᱟ ᱫᱚ 7 ᱫᱤᱱ, 15 ᱫᱤᱱ, ᱟᱨ ᱵᱟᱠᱷᱟᱡ ᱫᱚ ᱢᱤᱫ ᱪᱟᱸᱫᱚ ᱯᱚᱨᱮ ᱦᱟᱸᱜ ᱤᱧ ᱞᱟᱹᱭ ᱟᱯᱮ ᱛᱟᱵᱚᱱᱟ᱾ ᱴᱷᱤᱠ ᱜᱮᱭᱟ, ᱛᱚᱵᱮ ᱥᱟᱱᱟᱢ ᱠᱚ ᱵᱟᱲᱟᱭ ᱠᱮᱫ ᱛᱟᱵᱚᱱᱟ ᱯᱮ᱾ ᱟᱨ ᱱᱚᱣᱟ ᱨᱮᱱᱟᱜ ᱠᱤᱪᱷᱩ ᱜᱟᱱ ᱯᱷᱳᱴᱳ ᱦᱟᱸᱜ ᱱᱤᱛᱚᱜ ᱵᱚᱱ ᱧᱮᱞ ᱫᱟᱲᱮᱭᱟᱜᱼᱟ ᱚᱠᱟ ᱞᱮᱠᱟ ᱧᱮᱞᱚᱜ ᱠᱟᱱᱟ᱾ ᱤᱱᱟᱹ ᱛᱟᱭᱚᱢ ᱢᱟᱱᱮ ᱨᱚ ᱯᱷᱩᱴᱮᱡᱽ ᱚᱠᱟ ᱞᱮᱠᱟ ᱧᱮᱞᱚᱜ ᱠᱟᱱᱟ ᱚᱱᱟ ᱵᱚᱱ ᱧᱮᱞᱟ᱾ ᱤᱱᱟᱹ ᱠᱷᱟᱱ ᱫᱚ ᱟᱯᱮ ᱦᱟᱸᱜ ᱯᱮ ᱴᱷᱤᱠᱟᱹ ᱫᱟᱲᱮᱭᱟᱜᱼᱟ ᱱᱚᱣᱟ ᱨᱮᱱᱟᱜ ᱠᱳᱣᱟᱞᱤᱴᱤ ᱚᱠᱟ ᱞᱮᱠᱟ ᱦᱤᱡᱩᱜ ᱠᱟᱱᱟ᱾ ᱵᱷᱤᱰᱤᱭᱳ ᱯᱷᱩᱴᱮᱡᱽ ᱦᱚᱸ ᱢᱤᱫᱴᱟᱝ ᱤᱧ ᱧᱮᱞ ᱦᱚᱪᱚ ᱯᱮ ᱛᱟᱵᱚᱱᱟ, ᱨᱚ ᱵᱷᱤᱰᱤᱭᱳ ᱯᱷᱩᱴᱮᱡᱽ, ᱤᱱᱟᱹ ᱠᱷᱟᱡ ᱵᱚᱱ ᱴᱷᱤᱠᱟᱹ ᱫᱟᱲᱮᱭᱟᱜᱼᱟ᱾ ᱴᱷᱤᱠ ᱜᱮᱭᱟ, ᱛᱚᱵᱮ ᱫᱮᱞᱟ ᱛᱚᱵᱮ ᱚᱱᱟ ᱯᱷᱩᱴᱮᱡᱽ ᱠᱚᱜᱮ ᱵᱚᱱ ᱧᱮᱞ ᱵᱟᱲᱟ ᱞᱮᱜᱮ᱾ ᱱᱟ᱾ ᱚᱪᱚᱜ, ᱚᱪᱚᱜ᱾